ᱜᱚ, ᱮ ᱜᱚ, ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱚᱠᱟᱛᱮ? ᱦᱳᱭ᱾ ᱟᱫᱚ ᱪᱟᱦᱟ ᱧᱩ ᱥᱟᱱᱟᱧ ᱠᱟᱱ ᱛᱟᱦᱮᱸᱫ, ᱪᱟᱦᱟ ᱢᱟ ᱪᱟᱵᱟ ᱟᱠᱟᱱᱟ, ᱵᱩᱡᱷᱟᱹᱣ᱾ ᱟᱫᱚ ᱚᱱᱟ ᱠᱷᱟᱹᱛᱤᱨ ᱫᱚᱠᱟᱱ ᱥᱮᱱᱤᱧ ᱪᱟᱞᱟᱜ ᱠᱟᱱᱟ, ᱫᱚᱠᱟᱱ ᱠᱷᱚᱡ 5 ᱜᱟᱱᱤᱧ ᱯᱚᱠᱟᱣ ᱟᱹᱜᱩᱭᱟ᱾ 5 ᱜᱟᱱ? ᱦᱳᱭ, ᱦᱳᱭ᱾ ᱚᱱᱟ ᱫᱚ ᱡᱟᱦᱟᱸ ᱠᱟᱱ ᱜᱮ᱾ ᱦᱮᱸ᱾ ᱟᱢ ᱢᱟᱨᱠᱮᱴ ᱥᱮᱱ ᱪᱟᱞᱟᱜ ᱢᱮᱥᱮ᱾ ᱢᱟᱨᱠᱮᱴ? ᱦᱳᱭ, ᱩᱛᱩ ᱪᱟᱵᱟ ᱟᱠᱟᱱᱟ, ᱩᱛᱩ ᱡᱤᱱᱤᱥ᱾ ᱪᱟᱵᱟ? ᱱᱤᱦᱟᱹᱛ ᱜᱮ ᱪᱟᱞᱟᱣ ᱦᱩᱭᱩᱜᱼᱟ? ᱦᱳᱭ, ᱚᱱᱛᱮ ᱛᱟᱨᱟ ᱪᱟᱦᱟ ᱠᱚ ᱧᱩ ᱛᱚᱨᱟᱭ ᱢᱮᱥᱮ᱾ ᱪᱮᱫ ᱤᱧ ᱟᱹᱜᱩᱭᱟ? ᱯᱚᱨᱤᱵᱟ ᱠᱚ ᱟᱹᱜᱩᱭ ᱢᱮ᱾ ᱟᱪᱪᱷᱟ, ᱟᱪᱪᱷᱟ, ᱴᱷᱤᱠ ᱜᱮᱭᱟ, ᱦᱮᱸ᱾ ᱡᱷᱩᱞᱟᱹ ᱟᱹᱜᱩᱭ ᱢᱮ᱾ ᱟᱨ ᱚᱱᱟ ᱤᱭᱟᱹ ᱯᱚᱨᱥ ᱦᱮᱱᱟᱜᱼᱟ ᱦᱟᱸᱜ, ᱦᱮᱱᱟᱜ, ᱚᱱᱟ ᱯᱚᱨᱥ ᱟᱹᱜᱩ ᱛᱚᱨᱟᱭ ᱢᱮ᱾ ᱟᱪᱪᱷᱟ, ᱴᱷᱤᱠ ᱜᱮᱭᱟ, ᱪᱟᱞᱟᱜ ᱠᱟᱱᱟ᱾ ᱦᱮᱱᱟᱜ, ᱚᱱᱟ ᱨᱮᱜᱮ ᱵᱟᱹᱲᱛᱤ ᱯᱩᱭᱥᱟᱹ ᱢᱮᱱᱟᱜᱼᱟ᱾ ᱦᱮᱸ, ᱛᱟᱦᱮᱸ ᱠᱚᱜ ᱢᱮ᱾ ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ ᱛᱚᱵᱮ᱾ ᱴᱷᱤᱠ ᱜᱮᱭᱟ, ᱛᱚᱵᱮ ᱛᱟᱲᱟᱢ ᱛᱮ ᱥᱮᱱ ᱦᱩᱭᱩᱜᱼᱟ, ᱱᱚᱰᱮ ᱥᱩᱨ ᱨᱮ ᱢᱟᱨᱠᱮᱴ ᱢᱟ ᱢᱮᱱᱟᱜ ᱛᱟᱞᱮᱭᱟ᱾ ᱫᱮ, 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 ᱞᱚᱜᱚᱱ ᱟᱹᱜᱩᱭ ᱢᱮ ᱫᱮ᱾ ᱦᱮᱸ, ᱛᱟᱲᱟᱢ ᱛᱮᱜᱮᱧ ᱥᱮᱱᱚᱜᱼᱟ᱾ ᱦᱮᱸ, ᱛᱟᱲᱟᱢ ᱛᱮᱜᱮᱧ ᱥᱮᱱᱚᱜᱼᱟ᱾ ᱦᱳᱭ, ᱫᱩ ᱪᱟᱞᱟᱜ ᱢᱮ᱾ ᱦᱳᱭ ᱛᱚᱵᱮ᱾ ᱞᱚᱜᱚᱱᱮᱢ ᱦᱤᱡᱩᱜᱼᱟ? ᱦᱮᱸ, ᱞᱚᱜᱚᱱᱤᱧ ᱦᱤᱡᱩᱜᱼᱟ᱾ ᱪᱮᱫ ᱠᱚᱧ ᱟᱹᱜᱩᱭᱟ ᱢᱟᱥᱮ? ᱵᱮᱸᱜᱟᱲ ᱠᱚ, ᱵᱤᱞᱟᱹᱛᱤ ᱠᱚ, ᱟᱹᱞᱩ ᱠᱚ᱾ ᱡᱚᱛᱚᱱᱟᱜ ᱵᱟᱝ? ᱦᱮᱸ, ᱵᱟᱦᱟ ᱠᱚᱯᱤ ᱠᱚ᱾ ᱦᱟᱹᱠᱩᱧ ᱟᱹᱜᱩ ᱛᱚᱨᱟ ᱠᱚᱣᱟ᱾ ᱦᱟᱹᱠᱩ, ᱦᱳᱭ, ᱟᱹᱜᱩ ᱛᱚᱨᱟ ᱠᱚ᱾ ᱡᱤᱞ? ᱡᱤᱞ ᱫᱚ ᱵᱟᱝ, ᱦᱟᱹᱠᱩ ᱟᱹᱜᱩ ᱠᱚᱫᱚ᱾ ᱟᱪᱪᱷᱟ, ᱴᱷᱤᱠ ᱜᱮᱭᱟ᱾ ᱤᱭᱟᱹ, ᱱᱩᱭ ᱫᱚ ᱚᱠᱚᱭ ᱠᱩᱲᱤ ᱠᱟᱱᱟᱭ? ᱟᱹᱰᱤ ᱫᱟᱭᱟ ᱜᱮ ᱨᱟᱜᱮᱫ ᱫᱚ᱾ ᱦᱟᱯᱮ ᱥᱮᱧ ᱪᱟᱞᱟᱣ ᱞᱮᱱ ᱜᱮ, ᱠᱟᱹᱴᱤᱡ ᱤᱧ ᱠᱩᱞᱤ ᱧᱚᱜ ᱜᱮᱭᱟ᱾ ᱦᱮ ᱪᱚᱴ ᱪᱟᱸᱫᱚ, ᱱᱚᱣᱟ ᱫᱚ ᱪᱮᱫ ᱡᱟᱞᱟ ᱨᱮᱢ ᱧᱩᱨ ᱠᱮᱫ ᱞᱤᱧᱟ? ᱚᱠᱟ ᱞᱮᱠᱟᱱ ᱫᱩᱠ ᱦᱟᱨᱠᱮᱛᱮᱢ ᱮᱢᱟᱞᱤᱧ ᱠᱟᱱᱟ? ᱟᱹᱞᱤᱧ ᱫᱚ ᱪᱤᱠᱟᱹ ᱛᱮᱞᱤᱧ ᱵᱟᱧᱪᱟᱜᱼᱟ? ᱮ ᱵᱟᱯᱨᱮ, ᱱᱩᱭ ᱫᱚ ᱥᱟᱱᱛᱟᱲ ᱵᱟᱹᱦᱩ ᱠᱩᱲᱤ ᱠᱟᱱᱟᱭ, ᱢᱮᱱᱫᱚ ᱥᱟᱱᱛᱟᱲ ᱠᱟᱛᱷᱟ ᱠᱤᱱ ᱵᱩᱡᱷᱟᱹᱣ ᱫᱟᱲᱮᱭᱟᱜᱼᱟ, ᱥᱟᱱᱛᱟᱲ ᱛᱮᱜᱮ ᱨᱚᱲᱮᱫ ᱫᱚᱭ᱾ ᱦᱟᱯᱮ ᱠᱟᱹᱴᱤᱡ ᱤᱧ ᱨᱚᱲ ᱥᱟᱰᱮᱭᱟᱭ ᱜᱮ᱾ ᱮ ᱥᱟᱱᱛᱟᱲ ᱵᱟᱹᱦᱩ ᱠᱩᱲᱤ, ᱪᱮᱫ ᱤᱧ ᱞᱟᱹᱭᱮᱫᱼᱟ, ᱥᱟᱱᱛᱟᱲ ᱦᱤᱞᱤ ᱫᱮ, ᱦᱤᱞᱤ ᱫᱮ, ᱠᱷᱟᱹᱞᱤ ᱦᱤᱞᱤ ᱫᱮ᱾ ᱮ ᱦᱤᱞᱤ ᱫᱮ, ᱦᱤᱞᱤ ᱫᱮ᱾ ᱦᱮᱸ, ᱪᱮᱫ ᱪᱤᱠᱟᱹᱭᱮᱱᱟ? ᱟᱹᱵᱤᱱ ᱫᱚ ᱥᱟᱱᱛᱟᱲ ᱜᱮ? ᱦᱮᱸ, ᱦᱮᱸ᱾ ᱟᱪᱪᱷᱟ, ᱦᱤᱞᱤ ᱫᱟᱹᱭ, ᱱᱚᱣᱟ ᱴᱨᱮᱱ ᱜᱟᱹᱰᱤ ᱯᱞᱟᱴᱯᱷᱚᱨᱢ ᱨᱮ, ᱦᱮᱸ, ᱪᱮᱫ ᱠᱷᱟᱹᱛᱤᱨ ᱵᱤᱱ ᱨᱟᱜ ᱦᱚᱢᱚᱨᱚᱜ ᱠᱟᱱᱛᱮ? ᱜᱟᱹᱰᱤ ᱵᱤᱱ ᱯᱷᱮᱞ ᱮᱱᱟ ᱥᱮ ᱪᱮᱫ? ᱵᱟᱝᱟ᱾ ᱛᱚᱵᱮ? ᱟᱹᱞᱤᱧ ᱫᱚ ᱟᱹᱰᱤ ᱫᱩᱠ ᱨᱮ ᱢᱮᱱᱟᱜ ᱟᱠᱟᱫ ᱞᱤᱧᱟ᱾ ᱟᱹᱰᱤ ᱫᱩᱠ ᱨᱮ? ᱦᱳᱭ᱾ ᱠᱟᱛᱷᱟ ᱪᱮᱫ? ᱟᱹᱞᱤᱧᱤᱡ ᱡᱟᱶᱟᱭ ᱫᱤᱱ ᱜᱮ ᱵᱩᱞ ᱟᱛᱮ ᱫᱟᱞ ᱛᱚᱞᱮᱫ ᱞᱤᱧᱟ ᱟᱨ ᱚᱲᱟᱜ ᱠᱷᱚᱱᱮ ᱞᱟᱜᱟᱭ ᱚᱰᱚᱠᱮᱫ ᱞᱤᱧᱟ᱾ ᱟᱪᱪᱷᱟ, ᱟᱪᱪᱷᱟ, ᱚᱱᱠᱟ ᱵᱮᱯᱟᱨ? ᱚᱱᱟᱛᱮ ᱫᱤᱱ ᱜᱮ ᱱᱚᱰᱮ ᱫᱩᱲᱩᱵ ᱟᱛᱮ ᱟᱹᱞᱤᱧ ᱫᱚᱞᱤᱧ ᱠᱚᱠᱚᱭᱟ᱾ ᱚ ᱦᱚᱸ, ᱢᱟᱱᱮ ᱯᱷᱤᱴᱯᱷᱟᱴ ᱥᱟᱡᱟᱣ ᱠᱟᱛᱮ ᱱᱚᱰᱮ ᱦᱮᱡ ᱠᱟᱛᱮ ᱵᱤᱱ ᱠᱚᱠᱚᱭ ᱠᱟᱱᱟ ᱵᱟ? ᱦᱳᱭ᱾ ᱚᱦᱚ, ᱟᱹᱰᱤ ᱫᱩᱠ ᱠᱟᱛᱷᱟ ᱛᱚᱵᱮ ᱢᱟ᱾ ᱟᱹᱰᱤ ᱫᱩᱠ᱾ ᱫᱤᱱ ᱜᱮ ᱚᱱᱮ ᱠᱟᱛᱷᱟ ᱜᱮ ᱵᱟᱭ ᱵᱩᱡᱷᱟᱹᱜᱼᱟ ᱟᱹᱞᱤᱧᱤᱡ ᱡᱟᱶᱟᱭ, ᱫᱤᱱ ᱜᱮ ᱫᱟᱞ ᱛᱚᱞ ᱞᱤᱧᱟᱭ᱾ ᱵᱮᱠᱟᱞ ᱵᱮᱠᱟᱞ ᱜᱤᱫᱽᱨᱟᱹ ᱛᱟᱹᱵᱤᱱ ᱵᱟ? ᱪᱤᱠᱟᱹ ᱛᱮᱵᱤᱱ ᱟᱹᱥᱩᱞᱮᱭᱟ? ᱦᱚᱸ, ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱵᱟᱡᱟᱨ ᱥᱮᱱᱤᱧ ᱦᱮᱡ ᱞᱮᱱᱟ, ᱵᱩᱡᱷᱟᱹᱣ᱾ ᱟᱪᱪᱷᱟ᱾ ᱮᱨᱟ ᱛᱤᱧᱮ ᱵᱷᱮᱡᱟ ᱞᱤᱫᱤᱧᱟ, ᱵᱩᱡᱷᱟᱹᱣ᱾ ᱟᱫᱚ ᱧᱮᱞ ᱧᱟᱢ ᱠᱮᱫ ᱵᱤᱱᱟ, ᱦᱮᱸ᱾ ᱟᱫᱚ ᱚᱱᱟ ᱠᱷᱟᱹᱛᱤᱨ ᱱᱚᱛᱮᱧ ᱦᱮᱡ ᱮᱱᱟ᱾ ᱚᱱᱟ ᱥᱚᱲᱚᱠ ᱥᱚᱲᱚᱠ ᱛᱤᱧ ᱥᱮᱱᱚᱜ ᱠᱟᱱ ᱛᱟᱦᱮᱸᱫ᱾ ᱟᱪᱪᱷᱟ, ᱴᱷᱤᱠ ᱜᱮᱭᱟ, ᱡᱟᱦᱟᱸ ᱜᱮ ᱦᱮᱱᱟᱜᱼᱟ ᱯᱩᱭᱥᱟᱹᱧ ᱮᱢᱟ ᱵᱤᱱ ᱠᱟᱱᱟ, ᱦᱮᱸ᱾ ᱦᱳᱭ, ᱛᱚᱵᱮ ᱫᱚ ᱮᱢᱟ ᱟᱞᱚᱵᱤᱱ ᱞᱤᱧ ᱟᱹᱲᱤᱥᱚᱜᱼᱟ, ᱦᱮᱸ᱾ ᱴᱷᱤᱠ ᱜᱮᱭᱟ ᱛᱚᱵᱮ᱾ ᱚᱱᱟ ᱯᱚᱨᱥ ᱨᱮ ᱛᱤᱱᱟᱹᱜ ᱜᱟᱱ ᱦᱮᱱᱟᱜᱼᱟ? ᱦᱤᱞᱤ ᱫᱮ᱾ ᱯᱩᱭᱥᱟᱹ᱾ ᱦᱤᱞᱤ ᱫᱮ᱾ ᱱᱚᱣᱟ ᱛᱮᱜᱮ ᱢᱚᱬᱮ ᱪᱟᱸᱫᱚ ᱜᱟᱱ ᱞᱤᱧ ᱟᱹᱥᱩᱞᱚᱜᱼᱟ᱾ ᱮ, ᱦᱤᱞᱤ ᱫᱮ, ᱱᱚᱰᱮ ᱟᱹᱞᱤᱧᱟᱜ ᱯᱩᱭᱥᱟᱹ ᱠᱟᱱᱟ᱾ 100 ᱴᱟᱠᱟ ᱜᱟᱱ ᱞᱤᱧ ᱮᱢᱟ ᱵᱤᱱᱟ, 2000 ᱴᱟᱠᱟ ᱢᱮᱱᱟᱜᱼᱟ᱾ 100? ᱦᱮᱸ? 100 ᱠᱚᱫᱚ ᱟᱹᱞᱤᱧ ᱫᱚ ᱵᱟᱹᱞᱤᱧ ᱦᱟᱛᱟᱣᱟ᱾ ᱦᱮᱸ? ᱟᱹᱞᱤᱧ ᱠᱚᱫᱚ ᱵᱟᱹᱞᱤᱧ ᱦᱟᱛᱟᱣᱟ 100᱾ ᱟᱹᱞᱤᱧ ᱫᱚᱞᱤᱧ ᱪᱟᱞᱟᱜ ᱠᱟᱱᱟ᱾ ᱯᱩᱭᱥᱟᱹ ᱞᱤᱧ ᱧᱟᱢᱟ᱾ ᱚᱠᱟ ᱞᱮᱠᱟ ᱠᱟᱛᱷᱟ? ᱮ, ᱦᱤᱞᱤ ᱫᱮ, ᱟᱸᱡᱚᱢ ᱵᱤᱱ᱾ ᱵᱟᱝᱟ᱾ ᱟᱹᱵᱤᱱ ᱯᱟᱨᱟ ᱠᱚᱠᱚᱭ ᱵᱟᱞᱟ ᱠᱟᱱᱟ ᱵᱤᱱ, ᱠᱚᱠᱚᱭ ᱠᱟᱱᱟ ᱵᱤᱱ, ᱯᱩᱭᱥᱟᱹ ᱵᱟᱹᱱᱩᱜ ᱛᱮ᱾ ᱟᱹᱞᱤᱧ ᱫᱚ ᱠᱚᱠᱚᱭ ᱫᱚ ᱠᱚᱠᱚᱭ ᱠᱟᱱᱟᱞᱤᱧ ᱡᱮ, ᱦᱮᱸ᱾ ᱟᱹᱞᱤᱧ ᱫᱚ ᱱᱚᱜᱼᱚ ᱱᱚᱝᱠᱟ ᱜᱮᱞᱤᱧ ᱜᱮᱸᱰᱟᱭᱮᱫ ᱠᱚᱣᱟ᱾ ᱮ ᱵᱟᱯᱨᱮ, ᱪᱟᱞᱟᱜ ᱜᱮᱸᱰᱟ, ᱠᱟᱱᱟᱞᱤᱧ ᱟᱹᱞᱤᱧ ᱢᱟᱱᱮ ᱫᱚ᱾ ᱵᱟᱹᱵᱤᱱ ᱮᱢᱚᱜ? ᱟᱹᱰᱤ ᱢᱩᱥᱠᱤᱞ ᱵᱮᱯᱟᱨ, ᱜᱮᱸᱰᱟᱣ ᱦᱚᱪᱚᱭᱮᱱᱟᱹᱧ ᱤᱧ ᱫᱚ᱾ ᱦᱮᱸ? 2000 ᱴᱟᱠᱟ ᱫᱚ, ᱤᱥᱤ, ᱟᱹᱰᱤ ᱵᱚᱠᱟᱭᱮᱱᱟᱹᱧ᱾ ᱚᱲᱟᱜ ᱤᱧ ᱥᱮᱱᱚᱜ ᱠᱷᱟᱱ ᱦᱚᱸ ᱮᱨᱟ ᱛᱤᱧᱮ ᱜᱩᱰ ᱜᱩᱰᱤᱧᱟᱭ᱾ ᱥᱟᱱᱟᱢ ᱠᱚ ᱱᱚᱜᱼᱚ ᱱᱚᱝᱠᱟ ᱯᱟᱨᱟ ᱯᱞᱟᱴᱯᱷᱚᱨᱢ ᱨᱮ ᱵᱟᱯᱮ ᱴᱷᱤᱠᱟᱹ ᱫᱟᱲᱮᱭᱟᱜᱼᱟ, ᱠᱩᱢᱵᱽᱲᱩ ᱟᱹᱰᱤ ᱡᱳᱨ ᱠᱚ ᱫᱟᱬᱟᱱ ᱠᱟᱱᱟ᱾ ᱚᱱᱟ ᱠᱷᱟᱹᱛᱤᱨ ᱨᱮᱞ ᱜᱟᱹᱰᱤ ᱛᱮᱯᱮ ᱥᱮᱱᱚᱜ ᱠᱷᱟᱱ ᱠᱟᱹᱴᱤᱡ ᱥᱟᱵᱫᱷᱟᱱ ᱯᱮ ᱛᱟᱦᱮᱱᱟ᱾ ᱦᱟᱯᱮ ᱚᱲᱟᱜ ᱤᱧ ᱥᱮᱱ ᱞᱮᱱ ᱜᱮ᱾ ᱮ ᱜᱚ᱾ ᱮ ᱜᱚ᱾ ᱞᱟᱝ ᱧᱮᱯᱮᱞ ᱮᱱᱟ᱾ ᱦᱮᱸ᱾ ᱟᱹᱰᱤ ᱨᱟᱹᱥᱠᱟᱹ ᱠᱟᱛᱷᱟ, ᱦᱮᱸ? ᱮ ᱜᱚ, ᱩᱱᱟᱹᱜ ᱞᱚᱜᱚᱱᱮᱢ ᱨᱩᱣᱟᱹᱲ ᱦᱮᱡ ᱮᱱᱟ? ᱦᱮᱸ, ᱨᱩᱣᱟᱹᱲ ᱮᱱᱟ᱾ ᱫᱮ, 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 ᱫᱟᱠᱟ ᱨᱮᱸᱜᱮᱡ ᱠᱟᱫᱤᱧᱟ, ᱩᱛᱩ ᱠᱟᱹᱴᱤᱡ ᱪᱚᱸᱫᱟᱭ ᱛᱟᱞᱟᱝ ᱢᱮᱥᱮ᱾ ᱟᱪᱪᱷᱟ, ᱫᱮ, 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 ᱛᱤᱱᱟᱹᱜ ᱮᱢ ᱟᱹᱜᱩ ᱠᱮᱜᱼᱟ ᱯᱚᱨᱤᱵᱟᱨ ᱨᱮ? ᱵᱟᱝᱟ, ᱛᱮᱦᱮᱧ ᱫᱚ ᱯᱚᱨᱤᱵᱟᱨ ᱫᱚ ᱵᱟᱞᱟᱝ ᱡᱚᱢᱟ᱾ ᱛᱮᱦᱮᱧ ᱫᱚ ᱢᱩᱱᱜᱟᱹ ᱟᱲᱟᱜ᱾ ᱢᱩᱱᱜᱟᱹ ᱟᱲᱟᱜ ᱯᱷᱩᱴᱨᱩ ᱪᱟᱵᱟ ᱟᱠᱟᱫ ᱜᱚᱫ ᱜᱚᱫ ᱛᱮ᱾ ᱦᱚᱛᱚᱫ ᱟᱲᱟᱜ᱾ ᱦᱚᱛᱚᱫ ᱟᱲᱟᱜ ᱚᱱᱟ ᱦᱚᱞᱟ ᱜᱮᱞᱟᱝ ᱩᱛᱩ ᱞᱮᱫ ᱫᱚ᱾ ᱦᱚᱞᱟ ᱚᱱᱟ ᱦᱚᱸ ᱵᱟᱝ ᱜᱟᱱᱚᱜᱼᱟ ᱵᱟᱝ? ᱜᱟᱹᱨᱩᱱᱰᱤ ᱟᱲᱟᱜ᱾ ᱜᱟᱹᱨᱩᱱᱰᱤ ᱟᱲᱟᱜ ᱫᱚ ᱱᱤᱛ ᱛᱤᱨᱮ ᱫᱟᱠᱟ ᱩᱱᱟᱹᱜ ᱡᱳᱨ ᱨᱮᱸᱜᱮᱡ ᱟᱠᱟᱫ ᱢᱮᱭᱟ, ᱛᱤᱨᱮ ᱥᱤᱫ ᱟᱹᱜᱩ ᱛᱮᱜᱮ ᱟᱪᱪᱷᱟ, ᱛᱚᱵᱮ ᱟᱢᱵᱽᱲᱟ ᱪᱩᱴᱱᱤ ᱟᱞᱟᱝ ᱢᱮ ᱛᱮᱦᱮᱧ᱾ ᱟᱢᱵᱽᱲᱟ ᱵᱤᱞᱤᱭᱮᱱ ᱛᱮ ᱧᱩᱨ ᱪᱟᱵᱟᱭᱮᱱᱟ᱾ ᱛᱚᱵᱮ ᱫᱚ ᱜᱟᱰᱟ ᱠᱷᱚᱡ ᱦᱟᱹᱠᱩᱧ ᱥᱟᱵ ᱟᱹᱜᱩ ᱠᱚᱣᱟ᱾ ᱟᱢ ᱩᱱᱟᱹᱜ ᱟᱞᱚᱢ ᱵᱟᱦᱟᱱᱟ, ᱫᱮ, ᱫᱮ, ᱯᱚᱨᱤᱵᱟᱨ ᱮᱢᱟᱹᱧ ᱢᱮ, ᱩᱛᱩᱭᱤᱧ ᱢᱮ᱾ ᱯᱚᱨᱤᱭᱟ, ᱵᱟᱹᱧ ᱛᱩᱞ ᱫᱟᱲᱮᱭᱟᱜ ᱠᱟᱱᱟ᱾ ᱵᱟᱢ ᱛᱩᱞ ᱫᱟᱲᱮᱭᱟᱜ ᱠᱟᱱᱟ, ᱱᱚᱛᱮ ᱨᱮ᱾ ᱦᱮᱸ᱾ ᱱᱚᱛᱮ ᱢᱮ ᱞᱚᱜᱚᱱ᱾ ᱵᱟᱹᱧ ᱛᱩᱞ ᱫᱟᱲᱮᱭᱟᱜ᱾ ᱵᱟᱢ ᱧᱮᱞ ᱧᱟᱢ? ᱮ ᱵᱟᱵ, ᱮ ᱵᱟᱵ, ᱟᱹᱰᱤ ᱦᱟᱢᱟᱞ ᱛᱚ᱾ ᱮ, ᱥᱟᱵ ᱢᱮ, ᱥᱟᱵ ᱢᱮ, ᱟᱹᱰᱤ ᱦᱟᱢᱟᱞ᱾ ᱟᱹᱰᱤ ᱦᱟᱢᱟᱞ ᱠᱟᱱᱟ, ᱤᱧ ᱫᱚ ᱤᱧᱟᱹᱜ ᱛᱤ ᱠᱚ ᱨᱟᱹᱯᱩᱫ ᱜᱚᱫᱚᱜ ᱠᱟᱱ ᱛᱤᱧᱟ᱾ ᱟᱹᱰᱤ ᱦᱟᱢᱟᱞ᱾ ᱴᱷᱤᱠ ᱜᱮᱭᱟ, ᱤᱧ ᱟᱹᱜᱩ ᱠᱟᱜᱼᱟ ᱥᱮ, ᱦᱮᱸ? ᱩᱠᱩᱨ, ᱯᱚᱨᱤᱵᱟ ᱫᱚ ᱩᱠᱩᱨᱤᱡ? ᱦᱮᱸ? ᱦᱮᱸ? ᱯᱚᱨᱤᱵᱟ ᱠᱤᱨᱤᱧ ᱵᱷᱮᱡᱟ ᱞᱮᱫ ᱢᱮ ᱫᱚ? ᱦᱳᱭ, ᱯᱚᱨᱤᱵᱟ ᱟᱹᱜᱩ ᱢᱟᱢ ᱵᱷᱮᱡᱟ ᱠᱤᱫᱤᱧᱟ, ᱟᱹᱰᱤ ᱢᱟᱨᱟᱝ ᱠᱟᱹᱦᱱᱤ᱾ ᱠᱟᱹᱦᱱᱤ? ᱜᱷᱚᱴᱟᱣᱮᱱᱟ, ᱦᱮᱸ᱾ ᱪᱮᱫ ᱠᱟᱹᱦᱱᱤ? ᱦᱮᱸ? ᱯᱚᱨᱥ, ᱯᱚᱨᱥ ᱫᱚ? ᱯᱚᱨᱥ ᱦᱚᱸ ᱵᱟᱹᱱᱩᱜᱼᱟ᱾ ᱯᱚᱨᱥ ᱵᱟᱹᱱᱩᱜᱼᱟ? ᱮᱦᱮᱸᱜ᱾ ᱦᱮ ᱪᱚᱴ ᱪᱟᱸᱫᱚ, ᱪᱮᱫ ᱤᱧ ᱞᱟᱹᱭᱟᱢᱟ ᱟᱢ ᱫᱚ ᱢᱟᱥᱮ? ᱪᱮᱫ ᱟᱫᱚᱢ ᱞᱟᱹᱭᱟᱹᱧᱟ, ᱟᱞᱚᱢ ᱞᱟᱹᱭᱟᱹᱧᱟ, ᱤᱧ ᱜᱮᱧ ᱞᱟᱹᱭᱟᱢ ᱠᱟᱱᱟ᱾ ᱪᱮᱫ ᱠᱟᱛᱷᱟ? ᱦᱮᱸ? ᱦᱮᱸ? ᱡᱟᱦᱟᱸ ᱞᱮᱠᱟ ᱟᱢᱮᱢ ᱵᱷᱮᱡᱟ ᱠᱤᱫᱤᱧᱟ ᱵᱟᱡᱟᱨ ᱛᱮ, ᱦᱮᱸ? ᱦᱚᱨ ᱛᱤᱧ ᱥᱮᱱᱚᱜ ᱠᱟᱱ ᱛᱟᱦᱮᱸᱫ, ᱦᱮᱸ? ᱚᱱᱮ ᱡᱮ ᱟᱵᱚᱣᱟᱜ ᱯᱞᱟᱴᱯᱷᱚᱨᱢ ᱵᱟᱹᱱᱩᱜᱼᱟ? ᱯᱞᱟᱴᱯᱷᱚᱨᱢ? ᱫᱷᱟᱫᱨᱟ ᱫᱷᱟᱫᱨᱟ ᱯᱞᱟᱴᱯᱷᱚᱨᱢ, ᱨᱮᱞ ᱜᱟᱹᱰᱤ ᱛᱤᱸᱜᱩᱭ ᱫᱟᱭ᱾ ᱦᱮᱸ, ᱦᱮᱸ᱾ ᱦᱮᱸ᱾ ᱚᱸᱰᱮ ᱢᱤᱫᱴᱟᱝ ᱵᱟᱹᱦᱩ ᱠᱩᱲᱤ, ᱦᱮᱸ? ᱦᱮᱸ᱾ ᱵᱚᱸᱜᱟ ᱞᱮᱠᱟᱱ ᱵᱟᱹᱦᱩ ᱠᱩᱲᱤ ᱫᱚ᱾ ᱵᱚᱸᱜᱟ ᱞᱮᱠᱟᱱ? ᱵᱚᱸᱜᱟ ᱟᱫᱮᱭᱟᱢ? ᱵᱚᱸᱜᱟ ᱫᱚ ᱵᱟᱝᱟ, ᱵᱚᱸᱜᱟ ᱞᱮᱠᱟᱱᱤᱡ ᱮ ᱫᱩᱲᱩᱵ ᱞᱮᱱᱛᱮ ᱨᱟᱜᱮᱫ ᱛᱟᱦᱮᱸᱫ᱾ ᱚ ᱦᱚᱸ᱾ ᱤᱧ ᱞᱟᱹᱭᱮᱫ ᱪᱮᱫ, ᱵᱟᱦᱟ ᱢᱟᱞᱟ ᱠᱚ ᱤᱫᱤ ᱠᱟᱛᱮᱢ ᱵᱚᱸᱜᱟ ᱵᱟᱝᱟ, ᱟᱫᱮᱭᱟ᱾ ᱵᱟᱝᱟ, ᱥᱩᱨ ᱡᱚᱠᱷᱚᱱᱤᱧ ᱪᱟᱞᱟᱣᱮᱱᱟ, ᱠᱚᱞᱮ ᱨᱮ ᱜᱤᱫᱽᱨᱟᱹ᱾ ᱠᱚᱞᱮ ᱨᱮᱦᱚᱸ ᱜᱤᱫᱽᱨᱟᱹ? ᱢᱮᱱᱫᱚ ᱜᱤᱫᱽᱨᱟᱹ ᱮᱸᱜᱟᱛᱤᱜ ᱠᱟᱱᱟ᱾ ᱚ, ᱜᱤᱫᱽᱨᱟᱹ ᱮᱸᱜᱟᱛᱤᱜ᱾ ᱮ ᱜᱚ, ᱦᱮᱸ? ᱪᱮᱫᱟᱜ ᱮᱢ ᱨᱟᱜᱮᱜᱼᱟ? ᱤᱱᱟᱹ ᱯᱚᱨᱮ ᱢᱟ ᱨᱟᱜ ᱥᱤᱱ ᱜᱮ᱾ ᱮ ᱜᱚ, ᱟᱞᱚᱢ ᱨᱟᱜᱟ ᱥᱮ᱾ ᱨᱟᱜ ᱥᱟᱱᱟᱭᱮᱫ ᱢᱮᱭᱟ? ᱵᱩᱡᱷᱟᱹᱜ ᱤᱧ ᱜᱮ᱾ ᱤᱱᱟᱹ ᱯᱚᱨᱮ ᱫᱚ ᱨᱟᱜ ᱥᱤᱱ᱾ ᱦᱮᱸ᱾ ᱚᱸᱰᱮ ᱚᱱᱠᱟ ᱜᱮ ᱨᱟᱜ ᱠᱮᱜᱼᱟᱭ ᱯᱟᱨᱟ ᱩᱱᱤ ᱵᱟᱹᱦᱩ ᱠᱩᱲᱤ᱾ ᱚ ᱦᱚᱸ, ᱵᱟᱹᱦᱩ ᱠᱩᱲᱤ ᱨᱟᱜ ᱠᱮᱜᱼᱟᱭ, ᱤᱧ ᱞᱟᱹᱭᱮᱫ ᱪᱮᱫ ᱟᱢ ᱜᱮᱢ ᱨᱟᱜ ᱠᱮᱜᱼᱟ᱾ ᱨᱟᱜ ᱠᱮᱜᱼᱟᱭ, ᱞᱟᱹᱭ ᱠᱮᱜᱼᱟᱭ, "ᱤᱧ ᱡᱟᱶᱟᱭ ᱵᱩᱞ ᱠᱟᱛᱮ ᱮ ᱫᱟᱞᱤᱧ ᱠᱟᱱᱟᱭ, ᱫᱟᱞ ᱚᱰᱚᱠ ᱠᱟᱹᱫᱤᱧᱟᱭ", ᱵᱩᱡᱷᱟᱹᱣ? ᱫᱤᱱ ᱦᱤᱞᱳᱜ ᱤᱧ ᱫᱚ ᱦᱮᱡ ᱠᱟᱛᱮ ᱱᱚᱰᱮ ᱠᱚᱠᱚᱭ ᱠᱟᱹᱱᱟᱹᱧ, ᱡᱟᱦᱟᱸ ᱜᱮᱠᱚ ᱤᱢᱟᱹᱧ ᱠᱟᱱᱟ, ᱤᱱᱟᱹ ᱡᱚᱢ ᱛᱤᱧ ᱟᱹᱥᱩᱞᱚᱜ ᱠᱟᱱᱟ᱾ ᱜᱤᱫᱽᱨᱟᱹ ᱤᱧ ᱢᱟᱢ ᱵᱟᱰᱟᱭ ᱜᱮᱭᱟ, ᱤᱧ ᱢᱟ ᱵᱟᱹᱧ ᱥᱟᱦᱟᱣ ᱫᱟᱲᱮᱭᱟᱜᱼᱟ ᱫᱩᱠ ᱵᱤᱯᱚᱫ ᱨᱮᱱᱟᱜ᱾ ᱟᱫᱚᱢ ᱮᱢᱟᱫ ᱫᱮᱭᱟ ᱯᱩᱭᱥᱟᱹ ᱡᱷᱚᱛᱚ? ᱡᱷᱚᱛᱚ ᱢᱮᱱ ᱫᱚ 100 ᱴᱟᱠᱟᱧ ᱮᱢᱟᱭᱟ ᱦᱩᱱᱟᱹᱝ, ᱵᱩᱡᱷᱟᱹᱣ? 2000 ᱛᱟᱦᱮᱸ ᱠᱟᱱᱟ᱾ ᱜᱚᱦᱚᱲ ᱤᱫᱤ ᱠᱮᱫ ᱛᱮ ᱫᱟᱹᱲ ᱠᱮᱜᱼᱟ᱾ ᱮ ᱱᱟ, ᱢᱟᱥᱮ ᱢᱟᱥᱮ ᱡᱟᱞᱟ ᱜᱮᱢ ᱵᱩᱡᱷᱟᱹᱣᱟ᱾ ᱦᱚᱦᱚ ᱵᱟᱲᱟ ᱟᱫᱮᱭᱟᱹᱧ, ᱵᱟᱭ ᱟᱸᱡᱚᱢ ᱞᱮᱜᱼᱟ᱾ ᱦᱳᱭ, ᱟᱢ ᱢᱟ ᱴᱷᱤᱠᱟᱹᱲᱟ ᱠᱚ ᱞᱟᱜᱟᱣ ᱟᱠᱟᱫ ᱢᱮᱭᱟ ᱥᱮ, ᱚᱠᱚᱭ ᱠᱚ ᱫᱩᱠ ᱜᱮᱢ ᱧᱮᱞ ᱠᱚᱣᱟ, ᱩᱱᱠᱩ ᱯᱩᱭᱥᱟᱹᱢ ᱪᱩᱯᱩᱫ ᱟᱠᱚᱣᱟ᱾ ᱛᱟᱭᱚᱢ ᱛᱤᱧ ᱵᱟᱰᱟᱭ ᱠᱮᱜᱼᱟ, ᱩᱱᱤ ᱫᱚ ᱠᱩᱢᱵᱽᱲᱩ ᱠᱟᱱᱟᱭ᱾ ᱠᱩᱢᱵᱽᱲᱩ? ᱚᱱᱮ ᱡᱮ ᱨᱮᱞ ᱜᱟᱹᱰᱤ ᱫᱷᱟᱨᱮ ᱫᱷᱟᱨᱮ ᱛᱮ ᱵᱟᱠᱚ ᱟᱹᱪᱩᱨᱟ? ᱦᱳᱭ, ᱦᱳᱭ᱾ ᱨᱮᱞ ᱜᱟᱹᱰᱤ ᱯᱞᱟᱴᱯᱷᱚᱨᱢ ᱫᱷᱟᱨᱮ ᱫᱷᱟᱨᱮ ᱛᱮ᱾ ᱦᱳᱭ᱾ ᱩᱱᱠᱩ ᱵᱷᱤᱛᱤᱨ ᱠᱷᱚᱱ ᱩᱱᱤ ᱢᱤᱫ ᱦᱚᱲ ᱠᱟᱱᱟᱭ᱾ ᱟᱢ ᱫᱚ ᱪᱚᱨᱚᱠ ᱠᱩᱲᱤ ᱧᱮᱞᱛᱮᱢ ᱯᱷᱟᱥᱟᱣ ᱟᱠᱟᱱᱟ᱾ ᱦᱳᱭ ᱯᱟᱨᱟ᱾ ᱵᱟᱞᱟᱝ ᱵᱟᱹᱜᱤᱭᱟᱢᱟ, ᱚᱠᱟ ᱞᱮᱠᱟᱢ ᱵᱷᱟᱹᱜᱤ ᱠᱮᱫᱤᱧᱟ, ᱵᱟᱞᱟᱝ ᱵᱟᱹᱜᱤᱭᱟᱢᱟ᱾ ᱵᱟᱢ ᱵᱟᱹᱜᱤ᱾ ᱫᱟᱞ, ᱫᱟᱞ ᱫᱚ ᱵᱟᱝ, ᱫᱟᱞ ᱫᱚ, ᱫᱟᱞ᱾ ᱧᱮᱞᱟᱢ᱾